ᱱᱚᱸᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱥᱩᱠᱨᱤ ᱡᱤᱞ ᱩᱛᱩ ᱥᱩᱨ ᱧᱚᱜ ᱠᱟᱱ ᱛᱟᱵᱚᱱᱟ, ᱧᱮᱞ ᱫᱟᱲᱮᱭᱟᱜᱼᱟ ᱯᱮ᱾ ᱟᱨ ᱱᱚᱸᱰᱮ ᱫᱟᱠᱟ ᱧᱮᱞ ᱫᱟᱲᱮᱭᱟᱜ ᱯᱮ, ᱢᱤᱫ ᱯᱟᱛᱲᱟᱧ ᱥᱩᱨ ᱠᱟᱱ ᱛᱟᱵᱚᱱᱟ ᱮᱠᱫᱚᱢ ᱪᱟᱲ ᱪᱟᱲᱟ ᱜᱮ ᱮᱠᱫᱚᱢ᱾ ᱟᱨ ᱱᱚᱸᱰᱮ ᱯᱮ ᱧᱮᱞ ᱫᱟᱲᱮᱭᱟᱜᱼᱟ, ᱟᱲᱟᱜ ᱟᱹᱨᱩᱵ ᱦᱩᱭᱩᱜ ᱠᱟᱱᱟ, ᱧᱮᱞ ᱫᱟᱲᱮᱭᱟᱜᱼᱟ ᱯᱮ ᱟᱲᱟᱜ ᱠᱚ ᱱᱚᱸᱰᱮ ᱠᱚ ᱢᱮᱱᱟᱜ, ᱜᱟᱛᱮ ᱠᱚ ᱢᱮᱱᱟᱜ ᱠᱚᱣᱟ ᱱᱚᱣᱟ ᱠᱚᱨᱮ᱾ ᱥᱟᱱᱟᱢ ᱠᱚ ᱟᱨ ᱥᱟᱹᱜᱩᱱ ᱥᱮᱛᱟᱜ ᱡᱚᱦᱟᱨ ᱟᱨ ᱥᱚᱨᱦᱟᱭ ᱡᱚᱦᱟᱨ᱾ ᱥᱮ ᱡᱟᱦᱟᱸ ᱠᱚᱨᱮ ᱫᱚ ᱡᱳᱨ ᱡᱳᱨ ᱛᱮ ᱟᱹᱰᱤ ᱥᱚᱨᱦᱟᱭ ᱪᱟᱹᱞᱩᱜ ᱠᱟᱱᱟ, ᱟᱞᱮ ᱥᱮᱫ ᱦᱚᱸ ᱥᱚᱨᱦᱟᱭ ᱥᱩᱨᱩ ᱠᱟᱱᱟ᱾ ᱟᱨ ᱠᱚᱱᱴᱤᱱᱤᱭᱩ ᱛᱟᱦᱮᱱ ᱢᱮ, ᱛᱮᱦᱮᱧ ᱫᱚ ᱟᱞᱮᱭᱟᱜ ᱵᱚᱸᱜᱟᱱ ᱫᱤᱱ ᱠᱟᱱ ᱛᱟᱞᱮᱭᱟ᱾ ᱟᱨ ᱛᱮᱦᱮᱧ ᱫᱚ ᱦᱟᱸᱜ ᱵᱚᱸᱜᱟ ᱵᱟᱲᱟ ᱠᱚ ᱦᱩᱭᱩᱜᱼᱟ ᱦᱟᱸᱜ᱾ ᱟᱨ ᱜᱟᱹᱭ ᱡᱟᱜᱟᱣ ᱠᱚ ᱠᱚᱲᱟ ᱛᱮᱦᱮᱧ ᱦᱟᱸᱜ ᱢᱮᱱᱟᱜ ᱠᱚᱣᱟ, ᱚᱠᱟ ᱠᱚᱨᱮ ᱠᱚ ᱨᱩᱭᱫᱟ ᱚᱱᱛᱮ ᱵᱚᱱ ᱧᱮᱞ ᱠᱚᱣᱟ ᱵᱚᱱ᱾ ᱛᱚ ᱚᱱᱛᱮ ᱫᱚ ᱤᱧᱟᱹᱜ ᱯᱷᱮᱥ ᱫᱚ ᱵᱟᱹᱧ ᱩᱫᱩᱜ ᱯᱮᱭᱟ, ᱩᱱᱠᱩ ᱠᱚ ᱪᱮᱫ ᱞᱮᱠᱟ ᱠᱚ ᱨᱩᱭᱫᱟ ᱚᱱᱟ ᱠᱚᱜᱮᱧ ᱫᱮᱠᱷᱟᱣ ᱵᱚᱱᱟ᱾ ᱟᱞᱮ ᱥᱮᱫ ᱨᱮᱱ ᱪᱮᱫ ᱞᱮᱠᱟ ᱜᱟᱹᱭ ᱠᱚ ᱡᱟᱜᱟᱣ ᱟᱠᱚ, ᱪᱮᱫ ᱞᱮᱠᱟ ᱠᱚ ᱥᱮᱨᱮᱧᱟ ᱠᱚ, ᱱᱤᱭᱟᱹ ᱯᱮ ᱠᱚᱢᱮᱱᱴᱟ᱾ ᱟᱨ ᱟᱯᱮ ᱥᱮᱫ ᱪᱮᱫ ᱞᱮᱠᱟ ᱠᱚ ᱥᱮᱨᱮᱧᱟ ᱱᱤᱭᱟᱹ ᱯᱮ ᱠᱚᱢᱮᱱᱴᱟ᱾ ᱠᱩᱪ ᱚᱱᱛᱚᱨ ᱢᱮᱱᱟᱜᱼᱟ ᱥᱮ ᱵᱟᱹᱱᱩᱜᱼᱟ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱛᱟᱦᱮᱱ ᱛᱟᱵᱚᱱ ᱯᱮ᱾ ᱱᱤᱛ ᱵᱚᱱ ᱪᱟᱞᱟᱜᱼᱟ ᱠᱩᱞᱦᱤ ᱥᱮᱫ, ᱚᱠᱟ ᱥᱮᱫ ᱨᱮᱠᱚ ᱨᱩᱭᱫᱟ ᱚᱱᱛᱮ ᱵᱚᱱ ᱪᱟᱞᱟᱜᱼᱟ᱾ ᱟᱨ ᱱᱚᱸᱰᱮ ᱠᱚ ᱧᱮᱞ ᱫᱟᱲᱮ ᱠᱚᱣᱟ, ᱟᱞᱮ ᱥᱮᱫ ᱨᱮᱱ ᱠᱚ ᱡᱩᱨᱩᱜ ᱠᱟᱱ ᱛᱟᱦᱮᱱᱟ ᱥᱮᱛᱟᱜ ᱥᱮᱛᱟᱜ ᱨᱮ᱾ ᱱᱚᱸᱰᱮ ᱠᱚ ᱜᱟᱞᱢᱟᱨᱟᱣ ᱵᱟᱲᱟᱜ ᱠᱟᱱ ᱛᱟᱦᱮᱱᱟ, ᱧᱮᱞ ᱠᱚᱣᱟ ᱯᱮ ᱱᱚᱸᱰᱮ᱾ ᱦᱮᱡ ᱮᱱᱟ, ᱡᱩᱨᱩᱜ ᱠᱟᱱᱟ ᱠᱚ ᱱᱚᱸᱰᱮ, ᱧᱮᱞ ᱫᱟᱲᱮ ᱠᱚᱣᱟ ᱯᱮ᱾ ᱟᱨ ᱜᱟᱞᱢᱟᱨᱟᱣ ᱠᱚ ᱦᱩᱭᱩᱜ ᱠᱟᱱᱟ, ᱜᱟᱞᱢᱟᱨᱟᱣ ᱵᱟᱲᱟ ᱠᱚ ᱦᱩᱭᱩᱜ ᱠᱟᱱᱟ, ᱪᱮᱫ ᱠᱚ ᱜᱟᱞᱢᱟᱨᱟᱜ ᱠᱟᱱ ᱛᱟᱵᱚᱱᱟ, ᱟᱸᱡᱚᱢ ᱛᱟᱵᱚᱱ ᱯᱮ᱾ ᱟᱹᱜᱩ ᱠᱮᱫᱟ ᱚᱠᱚᱭ ᱥᱮᱫ ᱠᱷᱚᱡ ᱪᱚ ᱚᱠᱟ ᱫᱚᱠᱚ, ᱦᱚᱸ ᱵᱟᱝ ᱫᱚ ᱧᱮᱞ ᱟᱹᱜᱩ ᱠᱮᱫ ᱩᱱᱤ ᱦᱟᱹᱴᱤᱭᱟᱜ ᱞᱮᱭᱟ᱾ ᱚᱱᱛᱮ ᱞᱮ ᱦᱮᱡ ᱮᱱᱟ ᱞᱟᱛᱟᱨ ᱥᱮᱫ, ᱟᱨ ᱱᱚᱛᱮ ᱨᱮᱱ, ᱱᱚᱰᱮ ᱠᱚ ᱵᱚᱞᱚ ᱟᱠᱟᱱᱟ ᱠᱚ, ᱮᱱᱮᱡ ᱠᱚ, ᱜᱟᱹᱭ ᱡᱟᱜᱟᱣ ᱠᱚᱲᱟ ᱠᱚ ᱵᱚᱞᱚ ᱟᱠᱟᱱᱟ ᱱᱚᱰᱮ, ᱟᱨ ᱱᱚᱰᱮ ᱞᱤᱧ ᱵᱚᱞᱚᱜ ᱠᱟᱱᱟ ᱱᱤᱛᱚᱜ᱾ ᱛᱚ ᱫᱮᱞᱟ ᱵᱚᱱ ᱵᱚᱞᱚ ᱞᱮᱱ ᱜᱮ᱾ ᱥᱚᱱᱠᱤᱨᱤ ᱫᱤᱭᱟᱹᱲᱟ, ᱠᱟᱯᱟᱥᱟᱲᱟ ᱨᱩᱣᱟᱹᱲ ᱠᱮᱫᱤ ᱵᱟᱹᱛᱤ ᱟᱭᱳ ᱨᱮ, ᱠᱟᱯᱟᱥᱟᱲᱟ ᱨᱩᱣᱟᱹᱲ ᱠᱮᱫᱤ ᱵᱟᱹᱛᱤ ᱟᱭᱳ᱾ ᱯᱮ ᱫᱩᱞᱩ ᱯᱮ, ᱵᱟᱹᱛᱤ ᱟᱭᱳ ᱞᱟᱝ᱾ ᱞᱟᱝ ᱛᱩᱯᱩᱛᱤ, ᱱᱮᱣᱟᱞᱟᱝ ᱰᱟᱞᱟᱣᱟ, ᱱᱮᱣᱟᱞᱟᱝ ᱠᱟᱨᱟᱞ ᱵᱟᱥᱟ ᱠᱤᱨᱤ ᱥᱩᱯᱤᱭᱟ ᱭᱳ ᱭᱳ ᱨᱮ, ᱱᱮᱣᱟᱞᱟᱝ ᱠᱟᱨᱟᱞ ᱵᱟᱥᱟ ᱠᱤᱨᱤ ᱥᱩᱯᱤᱭᱟ ᱭᱳ᱾ ᱥᱮᱯᱮ ᱥᱟᱡᱟᱞᱟᱝ ᱥᱩᱨᱮ ᱯᱮ ᱜᱟᱦᱳ, ᱥᱩᱯᱮ ᱪᱟᱡᱟᱞᱟᱝ ᱥᱩᱨᱮ ᱜᱟᱜᱟ᱾ ᱛᱤᱥᱠᱮ ᱪᱩᱢᱟᱞᱟᱝ ᱥᱮᱨᱮᱧ ᱨᱮ ᱵᱟᱨ ᱫᱟ, ᱛᱟᱨ ᱯᱤᱪᱷᱩ ᱪᱩᱢᱟ ᱫᱤᱞᱩᱢ ᱜᱟᱹᱭᱟ᱾ ᱡᱟᱭ ᱛᱚ ᱠᱟᱹᱴᱤᱠᱮ ᱟᱣᱟ ᱦᱳ, ᱠᱟᱸᱫᱟ ᱡᱚ ᱢᱩᱨᱩᱞᱤᱠᱟ ᱜᱟᱹᱭ ᱟᱭᱳ ᱭᱳ ᱨᱮ, ᱠᱟᱸᱫᱟ ᱡᱚ ᱢᱩᱨᱩᱞᱤᱠᱟ ᱜᱟᱹᱭ ᱟᱭᱳ᱾ ᱠᱟᱸᱫᱚ ᱟᱭᱟᱞᱟᱝ ᱜᱟᱭᱟ ᱦᱳ, ᱩᱱᱠᱤ ᱜᱟᱛᱟᱝ ᱛᱮ᱾ ᱠᱟᱪᱷᱮ, যাব ᱢᱩᱥᱞᱟᱹ ᱠᱟᱪᱷᱮ, ᱟᱹᱜᱩ ᱛᱚ ᱫᱩ ᱵᱟᱸᱫᱟᱞᱟᱝ ᱥᱤᱨᱮ ᱨᱮ ᱵᱟᱨᱫᱟ᱾ ᱟᱫᱚ ᱦᱩᱭᱱᱟ᱾ ᱚᱱᱟ ᱨᱮᱫᱚ ᱢᱩᱨᱜᱤ ᱵᱟᱸᱫᱷᱟ ᱠᱚᱨᱮ ᱢᱩᱪᱟᱹᱫᱚᱜ᱾ ᱦᱤᱨᱮ ᱨᱮ, ᱦᱤᱨᱮ ᱨᱮ, ᱦᱤᱨᱮ ᱨᱮ, ᱦᱤᱨᱮ ᱨᱮ, ᱦᱤᱨᱮ ᱨᱮ, ᱦᱤᱨᱮ ᱨᱮ, ᱦᱤᱨᱮ ᱨᱮ᱾ ᱠᱩᱠᱲᱤ ᱢᱟ ᱯᱷᱟᱴᱤ ᱜᱮ, ᱠᱩᱠᱲᱤ ᱢᱟ ᱯᱷᱟᱴᱤ ᱜᱮ, ᱛᱩᱯᱩ ᱛᱮ ᱯᱟᱛᱟᱲᱮ ᱛᱮᱨᱦᱟᱭ, ᱛᱩᱯᱩ ᱛᱮ ᱯᱟᱛᱟᱲᱮ ᱛᱮᱨᱦᱟᱭ᱾ ᱱᱟ ᱵᱟᱵᱟ ᱩᱴᱷᱳ, ᱱᱟ ᱵᱟᱵᱟ ᱡᱟᱜᱟ, ᱱᱤᱸᱫᱮ ᱛᱚ ᱡᱟᱜᱟ ᱞᱮ ᱨᱩᱢᱟᱭ, ᱱᱤᱸᱫᱮ ᱛᱚ ᱡᱟᱜᱟ ᱞᱮ ᱨᱩᱢᱟᱭ᱾ ᱟᱨᱮ ᱵᱟᱹᱱᱤ, ᱦᱟᱛᱮ ᱨᱮ ᱯᱟᱫᱣᱟ, ᱛᱩᱯᱩ ᱛᱮ ᱯᱟᱥᱟᱲᱮ ᱛᱮ, ᱯᱟᱥᱟᱲᱮ ᱛᱮ᱾ ᱡᱟᱦᱟᱸᱭ ᱤᱭᱟᱹ, ᱪᱮᱫ ᱠᱚ ᱢᱮᱛᱟᱜ ᱠᱟᱱᱟ, ᱤᱭᱟᱹ, ᱟᱯᱮ ᱠᱚᱲᱟ ᱠᱚ ᱥᱮ, ᱢᱟᱱᱮ ᱡᱟᱦᱟᱸ ᱥᱮᱨᱮᱧ ᱯᱮ ᱟᱯᱮᱢ ᱫᱤᱥᱟᱹᱣ ᱠᱟᱜ ᱥᱮ, ᱟᱞᱚᱢ ᱢᱮᱱᱟ ᱱᱩᱭ ᱵᱟᱭ ᱥᱮᱨᱮᱧ ᱠᱷᱟᱱ ᱤᱧ ᱫᱚ ᱵᱟᱹᱧ ᱥᱮᱨᱮᱧᱟ, ᱦᱮᱸ? ᱥᱮᱨᱮᱧ ᱛᱚᱵᱮ ᱯᱮ, ᱜᱮᱯᱮ ᱪᱮᱫᱟ, ᱛᱚᱵᱮ ᱛᱚ ᱱᱩᱭ ᱦᱚᱸᱭ ᱵᱩᱡᱟ ᱵᱚᱞᱮ ᱠᱚ ᱪᱮᱫ ᱱᱩᱠᱩ ᱠᱚ ᱪᱮᱫ ᱫᱟᱠᱚ᱾ ᱦᱮᱸ? ᱤᱧ ᱟᱹᱣᱨᱤ ᱤᱭᱟᱹ ᱨᱮᱜᱮ ᱟᱯᱮ ᱤᱭᱟᱹ, ᱛᱚᱵᱮ ᱤᱧ ᱵᱟᱹᱧ ᱥᱮᱨᱮᱧ ᱨᱮᱜᱮ ᱟᱯᱮ ᱞᱟᱦᱟ ᱜᱮ ᱟᱯᱮ ᱜᱮ ᱥᱮᱨᱮᱧ ᱯᱮ, ᱛᱚᱵᱮ ᱜᱮ᱾ ᱡᱟᱦᱟᱸᱢ ᱪᱮᱫ ᱟᱠᱟᱫᱟ, ᱤᱭᱟᱹ, ᱟᱢ ᱫᱚ ᱵᱟᱲᱦᱟᱣ ᱮᱲᱮ ᱠᱟᱢ ᱥᱮ, ᱚᱱᱟ ᱜᱮ ᱥᱮᱨᱮᱧ ᱯᱮ, ᱛᱚᱵᱮ ᱛᱚ ᱱᱚᱣᱟ ᱫᱚ ᱵᱟᱝ ᱠᱟᱱᱟ᱾ ᱵᱟ, ᱱᱩᱭ ᱤᱧ ᱦᱚᱧ ᱵᱩᱡᱟ, ᱵᱟ, ᱱᱤᱛ ᱫᱚ ᱢᱟᱱᱮ ᱤᱭᱟᱹ ᱠᱮᱫᱟ, ᱪᱮᱫ ᱫᱟᱠᱚ᱾ ᱟᱨ ᱱᱤᱛ ᱯᱮ ᱧᱮᱞ ᱫᱟᱲᱮᱭᱟᱜᱼᱟ, ᱰᱟᱝᱨᱤᱧ ᱞᱟᱜᱟ ᱤᱫᱤᱭᱮ ᱠᱟᱱᱟ ᱜᱟᱰᱟ ᱥᱮᱫ᱾ ᱟᱨ ᱛᱤᱦᱤᱧ ᱫᱚ ᱵᱚᱸᱜᱟ ᱫᱤᱱ ᱠᱟᱱ ᱛᱟᱞᱮᱭᱟ, ᱟᱨ ᱚᱱᱛᱮ ᱨᱮᱜᱮ ᱯᱟᱭᱨᱟ ᱵᱟᱲᱟ ᱦᱩᱭᱩᱜᱼᱟ ᱦᱟᱸᱜ, ᱟᱨ ᱚᱲᱟᱜ ᱦᱮᱡ ᱦᱩᱭᱩᱜᱼᱟ᱾ ᱧᱮᱞ ᱫᱟᱲᱮᱭᱟᱜ ᱯᱮ, ᱟᱞᱮ ᱥᱮᱫ ᱜᱟᱰᱟᱧ ᱩᱫᱩᱜ ᱟᱯᱮᱭᱟ, ᱪᱮᱫ ᱞᱮᱠᱟ ᱜᱟᱰᱟ ᱫᱟᱜ ᱢᱮᱱᱟᱜᱼᱟ, ᱯᱟᱭᱨᱟ ᱦᱩᱭᱩᱜᱼᱟ᱾ ᱟᱨ ᱱᱚᱣᱟ ᱠᱚᱨᱮ ᱰᱟᱝᱨᱤᱧ ᱞᱟᱜᱟ ᱤᱫᱤᱭᱮᱫ ᱠᱤᱱᱟ ᱠᱤᱱ, ᱵᱟᱨᱭᱟ ᱜᱮ ᱢᱮᱱᱟᱜ ᱠᱤᱱ ᱛᱟᱞᱮᱭᱟ ᱰᱟᱝᱨᱤ, ᱧᱮᱞ ᱫᱟᱲᱮᱭᱟᱜ ᱠᱤᱱᱟ ᱯᱮ, ᱦᱮᱸᱫᱮ ᱜᱮᱭᱟ ᱠᱤᱱ ᱵᱟᱱᱟᱨ᱾ ᱞᱟᱦᱟ ᱫᱚ ᱯᱩᱸᱰ ᱠᱤᱱ ᱛᱟᱦᱮᱸ ᱠᱟᱱᱟ, ᱟᱫᱚ ᱱᱮᱥ ᱜᱮᱞᱮ ᱵᱚᱫᱚᱞ ᱠᱟᱜ ᱠᱤᱱᱟ᱾ ᱤᱛᱟᱹ ᱦᱚᱸ ᱟᱹᱣᱨᱤ ᱦᱩᱭᱩᱜᱼᱟ, ᱟᱨ ᱤᱛᱟᱹ ᱦᱩᱭᱩᱜᱼᱟ ᱦᱟᱸᱜ, ᱥᱚᱦᱨᱟᱭ ᱠᱚ ᱯᱟᱨᱚᱢ ᱵᱟᱲᱟ ᱞᱮᱱ ᱜᱮ ᱤᱛᱟᱹ ᱦᱩᱭᱩᱜᱼᱟ ᱦᱟᱸᱜ᱾ ᱚᱱᱟ ᱠᱚ ᱥᱚᱵ ᱵᱷᱤᱰᱤᱭᱳ ᱦᱤᱡᱩᱜ ᱛᱟᱵᱚᱱᱟ, ᱧᱮᱞ ᱯᱮ ᱦᱟᱸᱜ᱾ ᱤᱛᱟᱹ ᱪᱮᱫ ᱞᱮᱠᱟ ᱤᱛᱟᱹ ᱦᱩᱭᱩᱜᱼᱟ, ᱛᱤᱱᱟᱹᱜ ᱠᱚᱥᱴᱚ ᱢᱮᱱᱟᱜᱼᱟ ᱤᱛᱟᱹ ᱨᱮ᱾ ᱛᱚᱵᱮ ᱠᱷᱟᱱ ᱢᱤᱫ ᱫᱤᱱ ᱦᱤᱞᱳᱜ ᱵᱮᱥ ᱛᱮᱢ ᱥᱤᱭᱟ᱾ ᱚᱱᱟᱛᱮ ᱧᱮᱞ ᱫᱟᱲᱮᱭᱟᱜ ᱯᱮ, ᱰᱟᱝᱨᱟ ᱞᱟᱜᱟ ᱤᱫᱤᱜ ᱠᱟᱱᱟ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱟᱵᱚᱣᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱫᱚ ᱟᱞᱚᱯᱮ ᱦᱤᱲᱤᱧ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱱᱤᱛᱤᱧ ᱦᱮᱡ ᱥᱮᱴᱮᱨᱮᱱ ᱛᱟᱵᱚᱱᱟ ᱜᱟᱰᱟ ᱥᱮᱫ᱾ ᱯᱮ ᱧᱮᱞ ᱫᱟᱲᱮᱭᱟᱜᱼᱟ, ᱱᱚᱜᱼᱚ ᱱᱚᱸᱰᱮ ᱫᱟᱜ ᱛᱷᱚᱲᱟ ᱛᱷᱚᱲᱟ ᱫᱟᱜ ᱟᱹᱛᱩᱜ ᱠᱟᱱᱟ᱾ ᱟᱨ ᱱᱚᱜᱼᱚ ᱱᱚᱛᱮ ᱜᱟᱰᱟ ᱦᱟᱱᱛᱮ ᱪᱟᱞᱟᱣ ᱠᱟᱱᱟ, ᱦᱟᱱᱛᱮ ᱨᱮ ᱯᱩᱞ ᱢᱮᱱᱟᱜᱼᱟ, ᱚᱱᱛᱮ ᱨᱤᱧ ᱫᱮᱠᱷᱟᱣ ᱟᱵᱚᱱᱟ ᱦᱟᱸᱜ᱾ ᱚᱱᱛᱮ ᱨᱮᱜᱮ ᱯᱟᱭᱨᱟ ᱦᱩᱭᱩᱜᱼᱟ᱾ ᱟᱨ ᱱᱚᱜᱼᱚ ᱱᱚᱸᱰᱮ ᱥᱤᱭᱟᱹᱲᱟ ᱢᱮᱱᱟᱜᱼᱟ, ᱱᱚᱸᱰᱮ ᱥᱤᱭᱟᱹᱲᱟ ᱞᱮ ᱚᱰᱟᱣ ᱵᱟᱲᱟᱭᱮᱫ ᱛᱟᱦᱮᱱᱟ ᱦᱟᱹᱠᱩ ᱠᱚ ᱦᱟᱱᱟ ᱫᱤᱱ᱾ ᱯᱷᱮᱰᱚᱜ ᱛᱟᱦᱮᱱ ᱠᱚ, ᱯᱩᱨᱟᱹ ᱠᱚ ᱯᱷᱮᱰᱚᱜ ᱛᱟᱦᱮᱱᱟ ᱦᱟᱹᱠᱩ, ᱱᱚᱸᱰᱮ ᱞᱮ ᱚᱰᱟᱣ ᱛᱟᱦᱮᱱᱟ ᱥᱤᱭᱟᱹᱲᱟ᱾ ᱟᱨ ᱪᱚᱞᱚ ᱦᱟᱱᱛᱮ ᱯᱩᱞ ᱥᱮᱫ ᱨᱮ ᱯᱟᱭᱨᱟ ᱵᱟᱲᱟᱭᱟ, ᱚᱱᱛᱮ ᱜᱮ ᱵᱷᱤᱰᱤᱭᱳᱧ ᱫᱮᱠᱷᱟᱣ ᱟᱵᱮᱱᱟ ᱪᱮᱫ ᱞᱮᱠᱟ ᱯᱩᱞ ᱢᱮᱱᱟᱜᱼᱟ ᱟᱞᱮ ᱥᱮᱫ ᱱᱚᱛᱮ ᱵᱮᱱᱟᱣ ᱠᱟᱫᱟ ᱠᱚ᱾ ᱟᱭᱢᱟ ᱫᱤᱱᱟᱜ ᱯᱩᱨᱟᱱᱚ ᱯᱩᱞ ᱠᱟᱱ ᱜᱮᱭᱟ, ᱟᱭᱢᱟ ᱫᱤᱱ ᱠᱷᱚᱱ ᱠᱚ ᱵᱮᱱᱟᱣ ᱠᱟᱫᱟ᱾ ᱛᱚ ᱠᱚᱱᱴᱤᱱᱤᱭᱩ ᱧᱮᱞ ᱛᱟᱵᱚᱱ ᱯᱮ, ᱟᱞᱮ ᱥᱮᱫ ᱯᱩᱞ ᱢᱮᱱᱟᱜᱼᱟ, ᱚᱱᱟ ᱠᱚᱨᱮ ᱟᱲᱮ ᱠᱟᱫᱟ ᱪᱮᱫ ᱞᱮᱠᱟ ᱚᱸᱰᱮ ᱯᱟᱭᱨᱟ ᱦᱩᱭᱩᱜᱼᱟ᱾ ᱛᱚ ᱵᱞᱚᱜ ᱨᱮ ᱵᱮᱱᱟᱣ ᱦᱚᱸ ᱛᱟᱦᱮᱱ ᱛᱟᱵᱚᱱ ᱯᱮ᱾ ᱪᱚᱞᱚ ᱛᱚᱵᱮ ᱢᱚᱦᱮᱱᱫᱨᱚ, ᱟᱯᱮ ᱫᱚ ᱯᱟᱭᱨᱟᱜ ᱯᱮ, ᱤᱧ ᱫᱚ ᱤᱧ ᱢᱚᱸᱰᱷᱟᱭᱮᱫ ᱛᱟᱵᱚᱱ ᱱᱤᱛᱚᱜ ᱫᱚ᱾ ᱪᱟᱹᱴᱠᱤ ᱜᱟᱥᱟᱣ ᱫᱷᱩᱨᱟᱹᱣ ᱠᱟᱱᱟ ᱢᱚᱦᱮᱱᱫᱨᱚ, ᱧᱮᱞ ᱫᱟᱲᱮᱭᱟᱭ ᱯᱮ᱾ ᱟᱨ ᱚᱱᱟ ᱠᱚᱨᱮ ᱟᱱᱟᱨ ᱠᱚ ᱫᱚᱦᱚ ᱠᱟᱫᱟᱞᱮ ᱟᱹᱨᱩᱵ ᱥᱟᱯᱷᱟ ᱠᱟᱛᱮ᱾ ᱧᱮᱞ ᱫᱟᱲᱮᱭᱟᱠᱚ ᱠᱟᱱᱟ ᱠᱚ ᱫᱩᱲᱩᱵ ᱠᱟᱱ ᱛᱟᱞᱮᱭᱟ ᱜᱟᱛᱮ᱾ ᱟᱨ ᱯᱟᱭᱨᱟ ᱦᱩᱭᱱᱟ, ᱱᱤᱛᱚᱜ ᱦᱮᱡ ᱮᱱ ᱛᱟᱵᱚᱱᱤᱧ ᱯᱟᱭᱨᱟ ᱠᱷᱚᱡ᱾ ᱚᱲᱟᱜ ᱛᱮ ᱪᱟᱞᱟᱣ ᱦᱩᱭᱩᱜ ᱠᱟᱱᱟ, ᱨᱟᱥᱛᱟ ᱨᱟᱥᱛᱟ ᱛᱮ, ᱨᱟᱥᱛᱟ ᱨᱮ ᱢᱤᱱᱟᱹᱧᱟ, ᱚᱲᱟᱜ ᱫᱚ ᱟᱹᱣᱨᱤᱧ ᱛᱤᱭᱟᱹᱜᱟ᱾ ᱟᱨ ᱱᱚᱜᱼᱚᱭ ᱥᱟᱵᱚᱱ ᱯᱟᱭᱨᱟ ᱨᱮᱰᱤ ᱦᱩᱭᱱᱟ᱾ ᱟᱨ ᱟᱱᱟᱨ ᱠᱚ ᱟᱹᱨᱩᱵ ᱥᱟᱯᱷᱟ ᱦᱩᱭᱩᱜᱼᱟ ᱦᱟᱸᱜ᱾ ᱟᱨ ᱮᱴᱟᱜ ᱠᱚ ᱵᱚᱭᱦᱟ ᱠᱚ ᱢᱮᱱᱟᱜ ᱠᱚ, ᱩᱱᱠᱩ ᱠᱚ ᱟᱹᱨᱩᱵ ᱟᱹᱜᱩᱭᱮᱫᱟ ᱦᱟᱸᱜ᱾ ᱚᱱᱟ ᱞᱟᱛᱟᱨ ᱨᱮ ᱢᱮᱱᱟᱜᱼᱟ, ᱚᱸᱰᱮ ᱜᱮ ᱧᱮᱞ ᱠᱮᱫᱟ ᱯᱮ ᱟᱱᱟᱨ ᱠᱚ ᱟᱹᱨᱩᱵ ᱫᱚ᱾ ᱛᱚ ᱛᱮᱦᱮᱧᱟᱜ ᱵᱞᱚᱜ ᱫᱚ ᱱᱤᱝᱠᱟ ᱜᱮ ᱦᱟᱸᱜ᱾ ᱟᱨ ᱯᱟᱛᱲᱟ ᱯᱤᱴᱷᱟᱹ ᱠᱚ ᱤᱥᱤᱱ ᱦᱩᱭᱩᱜᱼᱟ, ᱡᱤᱞ ᱠᱚ ᱩᱛᱩ ᱠᱚ ᱡᱚᱢ ᱦᱩᱭᱩᱜᱼᱟ, ᱫᱟᱠᱟ ᱠᱚ ᱦᱟᱸᱜ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱦᱚᱸ ᱛᱟᱦᱮᱱ ᱛᱟᱵᱚᱱᱟ᱾ ᱢᱟ ᱮᱱᱠᱷᱟᱱ ᱵᱞᱚᱜ ᱨᱮ ᱛᱟᱦᱮᱱ ᱛᱟᱵᱚᱱ ᱯᱮ᱾ ᱡᱤᱞ ᱩᱛᱩ, ᱫᱟᱠᱟ ᱩᱛᱩ ᱦᱚᱸᱞᱮ ᱡᱚᱢᱟ ᱥᱚᱨᱦᱟᱭ ᱨᱮᱫᱚ, ᱡᱤᱞ ᱩᱛᱩ, ᱥᱩᱠᱨᱤ ᱡᱤᱞ ᱠᱚ ᱡᱚᱢ ᱦᱩᱭᱩᱜᱼᱟ᱾ ᱢᱟ ᱮᱱᱠᱷᱟᱱ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ᱾ ᱟᱨ ᱚᱲᱟᱜ ᱨᱮ ᱦᱮᱡ ᱠᱟᱛᱮ ᱫᱟᱠᱟ ᱞᱩ ᱦᱩᱭᱱᱟ᱾ ᱟᱨ ᱱᱚᱛᱮ ᱥᱩᱠᱨᱤ ᱡᱤᱞ ᱯᱮ ᱧᱮᱞ ᱫᱟᱲᱮᱭᱟᱜ ᱠᱟᱱᱟ, ᱯᱤᱥ ᱯᱤᱥ ᱱᱮᱲ ᱱᱮᱲᱮᱢ ᱧᱮᱞᱚᱜ ᱠᱟᱱᱟ᱾ ᱟᱨ ᱫᱟᱠᱟ ᱢᱤᱫ ᱯᱟᱛᱲᱟᱧ ᱞᱩ ᱡᱚᱝ ᱠᱟᱱ ᱛᱟᱵᱚᱱᱟ, ᱧᱮᱞ ᱫᱟᱲᱮᱭᱟᱜᱼᱟ ᱯᱮ᱾ ᱟᱨ ᱛᱮᱦᱮᱧᱟᱜ ᱵᱞᱚᱜ ᱫᱚ ᱱᱚᱝᱠᱟ ᱜᱮ ᱦᱟᱸᱜ, ᱟᱨ ᱦᱤᱡᱩᱜ ᱠᱟᱱ ᱵᱞᱚᱜ ᱨᱮ ᱚᱱᱠᱟ ᱜᱮ ᱵᱮᱥ ᱵᱮᱥ ᱠᱚᱱᱴᱤᱱᱤᱭᱩ ᱦᱤᱡᱩᱜᱼᱟ᱾ ᱢᱟ ᱮᱱᱠᱷᱟᱱ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱦᱟᱨ᱾